ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮ ᱢᱤᱫ ᱯᱞᱟᱱ ᱵᱤᱥᱚᱭ ᱤᱧ ᱞᱟᱹᱭ ᱟᱯᱮ ᱛᱟᱵᱚᱱᱟ, ᱡᱟᱦᱟᱸ ᱯᱞᱟᱱ ᱵᱤᱴᱤ ᱜᱤᱫᱽᱨᱟᱹ ᱯᱷᱤᱭᱩᱪᱟᱨ ᱵᱟᱠᱷᱨᱟ ᱠᱟᱹᱢᱤ ᱨᱮ ᱞᱟᱜᱟᱜᱼᱟ, ᱟᱨ ᱵᱟᱝ ᱵᱤᱴᱤ ᱜᱤᱫᱽᱨᱟᱹ ᱵᱟᱠᱷᱨᱟ ᱜᱮ ᱱᱚᱣᱟ ᱯᱞᱟᱱ ᱫᱚ ᱵᱮᱱᱟᱣ ᱦᱩᱭ ᱟᱠᱟᱱᱟ᱾ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱵᱤᱴᱤ ᱜᱤᱫᱽᱨᱟᱹ ᱢᱮᱱᱟᱜ ᱠᱚᱣᱟ, ᱡᱷᱚᱛᱚ ᱵᱟᱠᱷᱨᱟ ᱜᱮ ᱱᱚᱣᱟ ᱯᱞᱟᱱ ᱫᱚᱭ ᱠᱟᱹᱢᱤᱭᱟ, ᱩᱱᱠᱩ ᱵᱟᱠᱷᱨᱟ ᱜᱮ ᱵᱮᱱᱟᱣ ᱦᱩᱭ ᱟᱠᱟᱱᱟ᱾ ᱪᱮᱫ ᱵᱚᱱ ᱪᱤᱠᱟᱹᱭᱟ ᱚᱱᱟ ᱯᱞᱟᱱ ᱤᱫᱤ ᱠᱟᱛᱮ, ᱚᱠᱟ ᱞᱮᱠᱟ ᱵᱚᱱ ᱠᱟᱹᱢᱤᱭᱟ, ᱚᱱᱟ ᱤᱫᱤ ᱠᱟᱛᱮ ᱦᱟᱸᱜ ᱰᱤᱴᱮᱞᱥ ᱱᱚᱣᱟ ᱵᱷᱤᱰᱤᱭᱳ ᱨᱤᱧ ᱞᱟᱹᱭ ᱟᱯᱮ ᱛᱟᱵᱚᱱᱟ᱾ ᱛᱚ ᱡᱟᱦᱟᱸ ᱛᱤᱱᱟᱹᱜ ᱜᱮ ᱦᱟᱸᱜ ᱵᱤᱴᱤ ᱜᱤᱫᱽᱨᱟᱹ ᱱᱤᱛᱚᱜ ᱱᱟᱣᱟ ᱯᱮᱲᱟ ᱠᱚᱠᱚ ᱦᱤᱡᱩᱜ ᱠᱟᱱᱟ ᱱᱚᱣᱟ ᱫᱷᱟᱹᱨᱛᱤ ᱯᱩᱨᱤ ᱛᱮ, ᱟᱵᱚ ᱵᱷᱟᱨᱚᱛ ᱫᱤᱥᱚᱢ ᱛᱟᱞᱟᱨᱮ, ᱛᱚ ᱱᱚᱣᱟ ᱯᱞᱟᱱ ᱡᱩᱫᱤ ᱵᱚᱱ ᱠᱟᱹᱴᱤᱡ ᱵᱚᱱ ᱠᱟᱹᱢᱤ ᱨᱮᱵᱚᱱ ᱞᱟᱜᱟᱣᱟ, ᱛᱚᱵᱮ ᱫᱚ ᱟᱹᱰᱤ ᱜᱟᱱ ᱜᱮ ᱩᱯᱠᱟᱨ ᱦᱩᱭᱩᱜᱼᱟ ᱵᱤᱴᱤ ᱜᱤᱫᱽᱨᱟᱹ ᱠᱚᱣᱟᱜ ᱯᱷᱤᱭᱩᱪᱟᱨ ᱵᱟᱠᱷᱨᱟ᱾ ᱛᱚ ᱯᱩᱭᱞᱩ ᱥᱮᱱ ᱠᱷᱚᱱᱤᱧ ᱮᱛᱚᱦᱚᱵᱮᱜᱼᱟ᱾ ᱯᱩᱭᱞᱩ ᱠᱟᱹᱢᱤ ᱫᱚ ᱟᱵᱚᱣᱟᱜ ᱦᱩᱭᱩᱜ ᱠᱟᱱᱟ, ᱵᱤᱴᱤ ᱜᱤᱫᱽᱨᱟᱹ ᱡᱟᱱᱟᱢᱮᱱ ᱛᱟᱭᱚᱢ, ᱦᱚᱥᱯᱤᱴᱟᱞ ᱨᱮ ᱦᱩᱭᱮᱱ ᱟᱨ ᱵᱟᱝ ᱚᱲᱟᱜ ᱠᱚᱨᱮ ᱦᱩᱭᱮᱱ, ᱟᱵᱚ ᱯᱩᱭᱞᱩ ᱪᱤᱠᱟᱹᱛᱮ ᱵᱟᱨᱛᱷ ᱥᱟᱨᱴᱤᱯᱷᱤᱠᱮᱴ ᱵᱚᱱ ᱵᱮᱱᱟᱣᱟ, ᱚᱱᱟ ᱵᱟᱠᱷᱨᱟ ᱠᱟᱹᱴᱤᱡ ᱵᱚᱱ ᱠᱩᱨᱩᱢᱩᱴᱩᱭᱟ᱾ ᱵᱟᱨᱛᱷ ᱥᱟᱨᱴᱤᱯᱷᱤᱠᱮᱴ ᱧᱟᱢᱚᱜᱼᱟ 21 ᱫᱤᱱ ᱯᱚᱨᱮ ᱠᱷᱟᱱ ᱜᱮ᱾ ᱦᱚᱥᱯᱤᱴᱟᱞ ᱠᱚᱨᱮ ᱡᱩᱫᱤ ᱜᱤᱫᱽᱨᱟᱹ ᱠᱚ ᱡᱟᱱᱟᱢ ᱠᱚᱜᱼᱟ, 21 ᱫᱤᱱ ᱯᱚᱨᱮ ᱠᱷᱟᱱ ᱜᱮ ᱵᱟᱨᱛᱷ ᱥᱟᱨᱴᱤᱯᱷᱤᱠᱮᱴ ᱧᱟᱢᱚᱜᱼᱟ᱾ ᱟᱨ ᱱᱚᱜᱼᱚᱭ ᱡᱟᱦᱟᱸ ᱯᱞᱟᱱ ᱠᱟᱛᱷᱟ ᱰᱤᱥᱠᱟᱥ ᱦᱩᱭᱩᱜ ᱠᱟᱱᱟ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱩᱠᱚᱱᱭᱟ ᱥᱚᱢᱨᱩᱫᱷᱤ ᱡᱳᱡᱚᱱᱟ᱾ ᱱᱚᱣᱟ ᱫᱚ ᱢᱟᱲᱟᱝ ᱠᱷᱚᱱ ᱦᱚᱸᱞᱤᱧ ᱞᱟᱹᱭ ᱟᱹᱜᱩ ᱠᱟᱜᱼᱟ, ᱚᱠᱚᱭ ᱠᱚᱠᱚ ᱢᱮᱫ ᱞᱩᱛᱩᱨ ᱠᱟᱜᱼᱟ ᱵᱟᱝᱟ, ᱢᱮᱱᱠᱷᱟᱱ ᱱᱤᱛᱚᱜ ᱡᱩᱫᱤ ᱯᱮ ᱟᱸᱡᱚᱢᱮᱜᱼᱟ, ᱢᱮᱫ ᱞᱩᱛᱩᱨ ᱧᱚᱜᱟᱜ ᱛᱟᱵᱚᱱ ᱯᱮ, ᱪᱮᱫᱟᱜ ᱥᱮ ᱯᱷᱤᱭᱩᱪᱟᱨ ᱨᱮ ᱟᱹᱰᱤ ᱢᱟᱨᱟᱝ ᱟᱢᱟᱣᱩᱱᱴ ᱧᱟᱢᱚᱜᱼᱟ, ᱟᱹᱰᱤ ᱜᱟᱱ ᱠᱟᱹᱢᱤ ᱨᱮ ᱞᱟᱜᱟᱜᱼᱟ᱾ ᱱᱚᱣᱟ ᱟᱞᱚᱵᱚᱱ ᱥᱠᱤᱯ ᱢᱟ, ᱟᱞᱚᱵᱚᱱ ᱥᱟᱦᱟ ᱜᱤᱰᱤ ᱠᱟᱜ ᱢᱟ ᱱᱚᱣᱟ ᱯᱞᱟᱱ ᱫᱚ᱾ ᱟᱵᱚ ᱵᱟᱠᱷᱨᱟ ᱜᱮ, ᱯᱷᱤᱭᱩᱪᱟᱨ ᱟᱵᱚᱨᱮᱱ ᱜᱤᱫᱽᱨᱟᱹ ᱵᱟᱠᱷᱨᱟ ᱜᱮ ᱟᱹᱰᱤ ᱜᱟᱱ ᱠᱟᱹᱢᱤ ᱨᱮ ᱞᱟᱜᱟᱜᱼᱟ᱾ ᱛᱚ ᱯᱩᱭᱞᱩ ᱠᱟᱹᱢᱤ, ᱵᱟᱨᱛᱷ ᱥᱟᱨᱴᱤᱯᱷᱤᱠᱮᱴ ᱟᱹᱜᱩ ᱠᱟᱛᱮᱫ ᱯᱳᱥᱴ ᱚᱯᱷᱤᱥ ᱵᱚᱱ ᱪᱟᱞᱟᱜᱼᱟ, ᱟᱨ ᱵᱟᱝᱠᱷᱟᱱ ᱫᱚ ᱚᱛᱷᱚᱨᱟᱭᱤᱡᱽ ᱵᱮᱝᱠ ᱵᱚᱱ ᱪᱟᱞᱟᱜᱼᱟ, ᱡᱟᱦᱟᱸ ᱠᱤ ᱵᱷᱟᱨᱚᱛ ᱥᱚᱨᱠᱟᱨᱟᱜ ᱵᱮᱝᱠ ᱠᱚ ᱢᱮᱱᱟᱜ ᱠᱟᱜᱼᱟ᱾ ᱚᱸᱰᱮ ᱪᱟᱞᱟᱣ ᱠᱟᱛᱮᱫ ᱢᱤᱫ ᱟᱠᱟᱣᱩᱱᱴ ᱵᱚᱱ ᱠᱷᱩᱞᱟᱹᱭᱟ ᱵᱤᱴᱤ ᱜᱤᱫᱽᱨᱟᱹ ᱧᱩᱛᱩᱢ ᱛᱮ, ᱡᱟᱦᱟᱸ ᱧᱩᱛᱩᱢ ᱛᱟᱦᱮᱱᱟ ᱥᱩᱠᱚᱱᱭᱟ ᱥᱚᱢᱨᱩᱫᱷᱤ ᱡᱳᱡᱚᱱᱟ᱾ ᱚᱱᱟ ᱵᱷᱤᱛᱤᱨ ᱨᱮ ᱚᱱᱟ ᱟᱠᱟᱣᱩᱱᱴ ᱫᱚ ᱵᱮᱱᱟᱜᱼᱟ, ᱚᱱᱟ ᱡᱳᱡᱚᱱᱟ ᱵᱷᱤᱛᱤᱨ ᱨᱮ᱾ ᱱᱚᱰᱮ ᱫᱚ ᱦᱟᱸᱜ ᱵᱟᱵᱟ ᱠᱚᱣᱟᱜ ᱟᱫᱷᱟᱨ ᱠᱟᱨᱰ ᱠᱚ ᱞᱟᱜᱟᱜᱼᱟ ᱟᱨ ᱵᱤᱴᱤᱭᱟᱜ ᱫᱚ ᱵᱟᱨᱛᱷ ᱥᱟᱨᱴᱤᱯᱷᱤᱠᱮᱴ ᱞᱟᱜᱟᱜᱼᱟ᱾ ᱟᱠᱟᱣᱩᱱᱴ ᱠᱷᱩᱞᱟᱹᱭᱮᱱ ᱛᱟᱭᱚᱢ, ᱚᱱᱟ ᱟᱠᱟᱣᱩᱱᱴ ᱨᱮᱱᱟᱜ ᱥᱤᱥᱴᱮᱢ ᱤᱧ ᱞᱟᱹᱭ ᱟᱯᱮ ᱠᱟᱱ ᱛᱟᱵᱚᱱᱟ, ᱚᱱᱟ ᱯᱞᱟᱱ ᱨᱮᱱᱟᱜ ᱥᱤᱥᱴᱮᱢ᱾ ᱚᱱᱟ ᱯᱞᱟᱱ ᱫᱚ ᱯᱩᱭᱞᱩ ᱥᱮᱨᱢᱟ ᱠᱷᱚᱡ ᱚᱱᱟ ᱫᱚ 21 ᱵᱚᱪᱷᱚᱨ ᱫᱷᱟᱹᱵᱤᱡ ᱡᱟᱭᱠᱤ ᱢᱮᱪᱩᱨᱤᱴᱤ ᱦᱩᱭᱩᱜᱼᱟ, ᱢᱮᱱᱫᱚ 15 ᱵᱚᱪᱷᱚᱨ ᱰᱤᱯᱚᱡᱤᱴ ᱦᱩᱭᱩᱜᱼᱟ ᱯᱩᱭᱥᱟᱹ᱾ 15 ᱵᱚᱪᱷᱚᱨ ᱰᱤᱯᱚᱡᱤᱴ ᱦᱩᱭᱩᱜᱼᱟ ᱠᱚᱱᱴᱤᱱᱤᱭᱩ ᱯᱩᱭᱥᱟᱹ᱾ 15 ᱵᱚᱪᱷᱚᱨ ᱰᱤᱯᱚᱡᱤᱴ ᱮᱱ ᱛᱟᱭᱚᱢ ᱯᱩᱭᱥᱟᱹ ᱫᱚ ᱟᱫᱚ ᱵᱟᱝ ᱮᱢ ᱦᱩᱭᱩᱜᱼᱟ, ᱢᱮᱱᱠᱷᱟᱱ ᱯᱩᱭᱥᱟᱹ ᱦᱚᱸ ᱵᱟᱝ ᱧᱟᱢᱚᱜᱼᱟ᱾ 21 ᱵᱚᱪᱷᱚᱨ ᱯᱚᱨᱮ ᱡᱟᱭᱠᱤ ᱢᱮᱪᱩᱨᱤᱴᱤ ᱦᱩᱭᱩᱜᱼᱟ᱾ 21 ᱵᱚᱪᱷᱚᱨ ᱫᱚ ᱱᱚᱣᱟ ᱠᱷᱟᱹᱛᱤᱨ ᱠᱚ ᱫᱚᱦᱚ ᱠᱟᱜᱼᱟ, 21 ᱵᱚᱪᱷᱚᱨ ᱯᱚᱨᱮ ᱵᱤᱴᱤ ᱜᱤᱫᱽᱨᱟᱹ ᱠᱚ ᱱᱤᱛ ᱫᱚ ᱡᱟᱶᱟᱭᱮᱫ ᱠᱚᱣᱟ ᱠᱚ᱾ ᱱᱤᱛ ᱫᱚ ᱚᱱᱟ ᱢᱟᱲᱟᱝ ᱞᱮᱠᱟ 15 ᱵᱚᱪᱷᱚᱨ, 16 ᱵᱚᱪᱷᱚᱨ ᱠᱚᱨᱮ ᱡᱟᱶᱟᱭ ᱢᱟ ᱵᱟᱭ ᱜᱟᱱᱚᱜ ᱠᱟᱱᱟ᱾ ᱚᱱᱟ ᱠᱷᱟᱹᱛᱤᱨ 21 ᱵᱚᱪᱷᱚᱨ ᱯᱚᱨᱮ ᱠᱷᱟᱱ ᱫᱚ ᱚᱞ ᱯᱟᱲᱦᱟᱣ ᱠᱚ ᱪᱟᱵᱟ ᱠᱚᱜ ᱛᱟᱭᱟ, ᱟᱨ ᱡᱟᱶᱟᱭ ᱚᱠᱛᱚ ᱦᱚᱸ ᱥᱮᱴᱮᱨ ᱠᱚᱜᱼᱟ, ᱦᱟᱨᱟ ᱡᱩᱣᱟᱹᱱ ᱠᱚᱜᱼᱟᱭ᱾ ᱩᱱ ᱡᱚᱠᱷᱟ ᱡᱩᱫᱤ ᱟᱵᱚ ᱚᱱᱟ ᱯᱩᱭᱥᱟᱹ ᱵᱚᱱ ᱚᱰᱚᱠᱟ, ᱩᱱ ᱡᱚᱠᱷᱟ ᱫᱚᱵᱚᱱ ᱚᱰᱚᱠ ᱫᱟᱲᱮᱭᱟᱜᱼᱟ, ᱩᱱ ᱡᱚᱠᱷᱟ ᱫᱚ ᱢᱮᱪᱩᱨᱤᱴᱤ ᱦᱩᱭᱩᱜᱼᱟ, ᱚᱱᱟ ᱯᱩᱭᱥᱟᱹ ᱫᱚ ᱠᱚᱢᱯᱞᱤᱴᱚᱜᱼᱟ᱾ ᱟᱨ ᱤᱱᱟᱹ ᱯᱚᱨᱮ ᱫᱚ ᱥᱩᱫᱽ ᱦᱚᱸ ᱵᱟᱝ ᱵᱟᱲᱦᱟᱜᱼᱟ, 21 ᱵᱚᱪᱷᱚᱨ ᱫᱷᱟᱹᱵᱤᱡ ᱜᱮ ᱥᱩᱫᱽ ᱵᱟᱲᱦᱟᱜᱼᱟ᱾ ᱟᱨ ᱤᱱᱟᱹ ᱯᱚᱨᱮ ᱫᱚ ᱯᱩᱭᱥᱟᱹ ᱧᱟᱢᱚᱜᱼᱟ᱾ ᱩᱱ ᱡᱚᱠᱷᱟ ᱚᱱᱟ ᱯᱩᱭᱥᱟᱹ ᱟᱵᱚ ᱵᱤᱴᱤ ᱜᱤᱫᱽᱨᱟᱹ ᱡᱟᱢᱟᱭ ᱚᱠᱛᱚ ᱨᱮᱵᱚᱱ ᱠᱷᱚᱨᱪᱚ ᱫᱟᱲᱮᱭᱟᱜᱼᱟ᱾ ᱟᱨ ᱵᱟᱝ ᱤᱱᱟᱹ ᱢᱟᱲᱟᱝ ᱨᱮ 15 ᱵᱚᱪᱷᱚᱨ ᱯᱚᱨᱮ ᱯᱩᱭᱥᱟᱹ ᱵᱚᱱ ᱚᱰᱚᱠ ᱫᱟᱲᱮᱭᱟᱜᱼᱟ, ᱢᱮᱱᱠᱷᱟᱱ ᱦᱟᱭᱟᱨ ᱥᱴᱟᱰᱤ ᱵᱟᱠᱷᱨᱟ ᱜᱮᱵᱚᱱ ᱚᱰᱚᱠ ᱫᱟᱲᱮᱭᱟᱜᱼᱟ᱾ ᱡᱚᱠᱷᱚᱱ ᱦᱟᱭᱟᱨ ᱥᱴᱟᱰᱤ, ᱢᱟᱨᱟᱝ ᱧᱚᱜ ᱵᱚᱱ ᱯᱟᱲᱦᱟᱣ ᱦᱚᱪᱚᱭᱮ ᱠᱟᱱᱟ, ᱩᱱ ᱡᱚᱠᱷᱟ 15 ᱵᱚᱪᱷᱚᱨ ᱯᱚᱨᱮ ᱯᱩᱭᱥᱟᱹ ᱵᱚᱱ ᱚᱰᱚᱠ ᱫᱟᱲᱮᱭᱟᱜᱼᱟ, ᱟᱫᱷᱟ ᱯᱩᱭᱥᱟᱹ, ᱢᱮᱱᱫᱚ 50%᱾ ᱡᱩᱫᱤ 1 ᱞᱟᱠᱷ ᱵᱚᱱ ᱰᱤᱯᱚᱡᱤᱴ ᱠᱟᱜᱼᱟ, 50,000 ᱵᱚᱱ ᱚᱰᱚᱠ ᱫᱟᱲᱮᱭᱟᱜᱼᱟ᱾ 10 ᱞᱟᱠᱷ ᱡᱩᱫᱤ ᱵᱚᱱ ᱰᱤᱯᱚᱡᱤᱴ ᱠᱟᱜᱼᱟ, ᱟᱵᱚ 5 ᱞᱟᱠᱷ ᱫᱚᱵᱚᱱ ᱚᱰᱚᱠ ᱫᱟᱲᱮᱭᱟᱜᱼᱟ, 50% ᱵᱚᱱ ᱚᱰᱚᱠ ᱫᱟᱲᱮᱭᱟᱜᱼᱟ 15 ᱵᱚᱪᱷᱚᱨ ᱯᱚᱨᱮ᱾ ᱚᱱᱟ 14 ᱵᱚᱪᱷᱚᱨ ᱫᱷᱟᱹᱵᱤᱡ ᱫᱚ ᱯᱩᱨᱟᱹ ᱯᱩᱭᱥᱟᱹ ᱮᱢ ᱦᱩᱭᱩᱜᱼᱟ᱾ 15 ᱵᱚᱪᱷᱚᱨ ᱯᱚᱨᱮ 50% ᱯᱩᱭᱥᱟᱹ ᱵᱚᱱ ᱚᱰᱚᱠ ᱫᱟᱲᱮᱭᱟᱜᱼᱟ, ᱢᱮᱱᱠᱷᱟᱱ ᱯᱷᱩᱞ ᱯᱩᱭᱥᱟᱹ ᱫᱚ ᱵᱟᱵᱚᱱ ᱚᱰᱚᱠ ᱫᱟᱲᱮᱭᱟᱜᱼᱟ᱾ ᱯᱷᱩᱞ ᱯᱩᱭᱥᱟᱹ ᱫᱚ ᱩᱱ ᱡᱚᱠᱷᱟ ᱵᱚᱱ ᱚᱰᱚᱠᱟ ᱡᱚᱠᱷᱚᱱ 21 ᱵᱚᱪᱷᱚᱨ ᱯᱩᱨᱟᱹᱜᱼᱟ, ᱟᱨ ᱯᱩᱭᱥᱟᱹ ᱫᱚ 15 ᱵᱚᱪᱷᱚᱨ ᱫᱷᱟᱹᱵᱤᱡ ᱜᱮᱵᱚᱱ ᱮᱢᱟ, ᱵᱟᱹᱲᱛᱤ ᱫᱚ ᱵᱟᱝᱟ᱾ ᱟᱨ ᱥᱩᱫᱽ ᱠᱚ ᱢᱮᱥᱟ ᱠᱟᱛᱮᱫ, ᱢᱮᱪᱩᱨᱤᱴᱤ ᱠᱟᱛᱮᱫ ᱦᱤᱡᱩᱜᱼᱟ 21 ᱵᱚᱪᱷᱚᱨ ᱯᱚᱨᱮ ᱯᱩᱭᱥᱟᱹ, ᱟᱨ ᱩᱱ ᱡᱚᱠᱷᱟ ᱚᱱᱟ ᱯᱩᱭᱥᱟᱹ ᱠᱟᱹᱢᱤ ᱨᱮ ᱞᱟᱜᱟᱜᱼᱟ᱾ ᱟᱨ ᱩᱱᱤ ᱡᱚᱠᱷᱚᱱ ᱪᱟᱹᱠᱨᱤᱭᱟᱭ ᱵᱟᱹᱠᱨᱤᱭᱟᱭ ᱚᱞ ᱯᱟᱲᱦᱟᱣ ᱠᱟᱛᱮᱫ, ᱩᱱ ᱡᱚᱠᱷᱟ ᱦᱚᱸ ᱚᱱᱟ ᱯᱩᱭᱥᱟᱹ ᱠᱟᱹᱢᱤ ᱨᱮ ᱞᱟᱜᱟᱜᱼᱟ᱾ ᱛᱚ ᱯᱞᱟᱱ ᱨᱮᱱᱟᱜ ᱛᱤᱱᱟᱹᱜ ᱯᱩᱭᱥᱟᱹ ᱰᱤᱯᱚᱡᱤᱴ ᱞᱮᱠᱷᱟᱱ ᱛᱤᱱᱟᱹᱜ ᱯᱩᱭᱥᱟᱹ ᱧᱟᱢᱚᱜᱼᱟ, ᱚᱱᱟ ᱵᱤᱥᱚᱭ ᱛᱮ ᱱᱤᱛᱚᱜ ᱵᱚᱱ ᱨᱚᱯᱚᱲᱟ᱾ ᱟᱪᱪᱷᱟ, ᱢᱤᱱᱤᱢᱟᱢ ᱟᱢᱟᱣᱩᱱᱴ ᱱᱚᱣᱟ ᱨᱮ ᱛᱟᱦᱮᱸ ᱠᱟᱱᱟ ᱢᱤᱫ ᱵᱚᱪᱷᱚᱨ ᱨᱮ 250 ᱴᱟᱠᱟ ᱵᱚᱱ ᱰᱤᱯᱚᱡᱤᱴ ᱫᱟᱲᱮᱭᱟᱜᱼᱟ᱾ ᱢᱤᱫ ᱵᱚᱪᱷᱚᱨ ᱨᱮ 250 ᱴᱟᱠᱟ, ᱚᱱᱠᱟ ᱡᱩᱫᱤ 15 ᱵᱚᱪᱷᱚᱨ ᱵᱚᱱ ᱰᱤᱯᱚᱡᱤᱴᱮᱜᱼᱟ, ᱛᱚᱵᱮ ᱫᱚ 250 ᱠᱟᱛᱮᱫ ᱦᱤᱥᱟᱹᱵ ᱛᱟᱵᱚᱱ ᱯᱮ ᱛᱤᱱᱟᱹᱜ ᱦᱩᱭᱩᱜ ᱠᱟᱱᱟ᱾ ᱥᱩᱫᱽ ᱠᱚ ᱢᱮᱥᱟ ᱠᱟᱛᱮᱫ ᱠᱚᱢ ᱫᱷᱟᱨᱟ ᱜᱮ ᱯᱩᱭᱥᱟᱹ ᱧᱟᱢᱚᱜᱼᱟ, ᱢᱮᱱᱫᱚ 10,000 ᱜᱟᱱ ᱯᱩᱭᱥᱟᱹ ᱧᱟᱢᱚᱜᱼᱟ᱾ ᱚᱱᱟ ᱠᱷᱟᱹᱛᱤᱨ ᱢᱤᱱᱤᱢᱟᱢ ᱟᱢᱟᱣᱩᱱᱴ ᱫᱚ 250 ᱴᱟᱠᱟ ᱢᱤᱫ ᱥᱟᱞ ᱨᱮ, ᱟᱨ ᱢᱮᱠᱥᱤᱢᱟᱢ ᱫᱚ 1,50,000 ᱪᱮᱫ ᱪᱚ, ᱢᱮᱠᱥᱤᱢᱟᱢ ᱫᱚ 1,50,000 ᱫᱷᱟᱹᱵᱤᱡ ᱢᱤᱫ ᱥᱟᱞ ᱨᱮᱵᱚᱱ ᱰᱤᱯᱚᱡᱤᱴ ᱫᱟᱲᱮᱭᱟᱜᱼᱟ᱾ ᱟᱪᱪᱷᱟ, ᱯᱩᱭᱞᱩ ᱥᱮᱨᱢᱟ 250 ᱴᱟᱠᱟ ᱫᱚ, ᱚᱱᱟ ᱫᱚ ᱠᱚᱢ ᱟᱢᱟᱣᱩᱱᱴ ᱞᱤᱧ ᱞᱟᱹᱭ ᱠᱮᱜᱼᱟ᱾ ᱟᱵᱚ ᱡᱩᱫᱤ ᱰᱮᱞᱤ ᱢᱤᱫᱴᱟᱝ ᱵᱤᱴᱤ ᱜᱤᱫᱽᱨᱟᱹ ᱵᱟᱠᱷᱨᱟ, ᱡᱚᱠᱷᱚᱱ ᱵᱚᱱ ᱟᱯᱟᱛ ᱟᱠᱟᱱᱟ, ᱵᱤᱴᱤ ᱜᱤᱫᱽᱨᱟᱹ ᱵᱟᱠᱷᱨᱟ 30 ᱴᱟᱠᱟ ᱫᱚᱵᱚᱱ ᱥᱮᱵᱷᱤᱝ ᱫᱟᱲᱮᱭᱟᱜ ᱜᱮᱭᱟ᱾ 30, 10, 20, 30, 30 ᱴᱟᱠᱟ, 33 ᱴᱟᱠᱟ ᱫᱚᱨᱠᱟᱨᱚᱜ ᱠᱟᱱᱟ, ᱡᱟᱹᱥᱛᱤ ᱫᱚ ᱵᱟᱝᱟ, 33 ᱴᱟᱠᱟ, 33 ᱴᱟᱠᱟ ᱥᱟᱢᱛᱷᱤᱝ᱾ 33 ᱴᱟᱠᱟ ᱠᱟᱛᱮ ᱡᱩᱫᱤ ᱰᱮᱞᱤ ᱵᱚᱱ ᱥᱮᱵᱷᱤᱝ ᱮᱜᱼᱟ ᱵᱤᱴᱤ ᱜᱤᱫᱽᱨᱟᱹ ᱵᱟᱠᱷᱨᱟ, ᱥᱩᱫᱷᱩ 33 ᱴᱟᱠᱟ, ᱦᱟᱺᱰᱤ ᱯᱟᱹᱨᱣᱟᱹ ᱛᱮᱜᱮ ᱪᱟᱵᱟᱜ ᱠᱟᱱᱟ ᱱᱚᱣᱟ ᱯᱩᱭᱥᱟᱹ ᱫᱚ᱾ ᱦᱟᱺᱰᱤ ᱡᱩᱫᱤ ᱵᱚᱱ ᱧᱩᱭᱮᱜᱼᱟ ᱢᱤᱫ ᱫᱩᱲᱩᱵ ᱨᱮ, 10 ᱴᱟᱠᱟ 20 ᱴᱟᱠᱟ ᱜᱟᱱ ᱫᱚᱵᱚᱱ ᱧᱩᱭᱮᱜᱼᱟ, ᱟᱨ ᱛᱟᱨᱟᱥᱤᱧ ᱠᱚ ᱥᱮᱱ ᱟᱨᱦᱚᱸ ᱡᱩᱫᱤ 10 ᱴᱟᱠᱟ ᱜᱟᱱ ᱵᱚᱱ ᱧᱩᱭᱟ, ᱛᱚᱵᱮ 30 ᱴᱟᱠᱟ ᱫᱚ ᱪᱟᱵᱟᱜ ᱠᱟᱱᱟ᱾ ᱚᱱᱟ ᱯᱩᱭᱥᱟᱹ ᱡᱩᱫᱤ ᱵᱤᱴᱤ ᱜᱤᱫᱽᱨᱟᱹ ᱵᱟᱠᱷᱨᱟ ᱵᱚᱱ ᱫᱚᱦᱚᱭᱟ ᱰᱮᱞᱤ 30 ᱴᱟᱠᱟ ᱠᱟᱛᱮ, ᱢᱤᱫ ᱪᱟᱸᱫᱚ ᱨᱮ ᱛᱤᱱᱟᱹᱜ ᱦᱩᱭᱩᱜ ᱠᱟᱱᱟ? 900 ᱴᱟᱠᱟ᱾ 33 ᱴᱟᱠᱟ ᱠᱟᱛᱮ ᱵᱚᱱ ᱫᱚᱦᱚᱭᱮᱫ ᱠᱷᱟᱱ ᱫᱚ ᱯᱩᱨᱟᱹ ᱚᱱᱟ ᱫᱚ 1000 ᱜᱟᱱ ᱴᱟᱠᱟ ᱦᱩᱭᱩᱜ ᱠᱟᱱᱟ᱾ 1000 ᱴᱟᱠᱟ ᱡᱩᱫᱤ ᱢᱤᱫ ᱪᱟᱸᱫᱚ, ᱩᱭᱦᱟᱹᱨ ᱛᱟᱵᱚᱱ ᱯᱮ ᱵᱷᱟᱹᱜᱤ ᱴᱷᱤᱠ, ᱢᱤᱫ ᱪᱟᱸᱫᱚ, ᱢᱮᱱᱫᱚ ᱪᱟᱸᱫᱚ ᱯᱤᱪᱷᱤ ᱡᱩᱫᱤ 1000 ᱴᱟᱠᱟ ᱥᱩᱠᱚᱱᱭᱟ ᱥᱚᱢᱨᱩᱫᱷᱤ ᱡᱳᱡᱚᱱᱟ ᱮᱠᱟᱣᱩᱱᱴ ᱨᱮᱵᱚᱱ ᱰᱤᱯᱚᱡᱤᱴᱮᱜᱼᱟ, ᱛᱚᱵᱮ ᱫᱚ ᱢᱤᱫ ᱥᱮᱨᱢᱟ ᱨᱮ ᱦᱩᱭᱩᱜ ᱠᱟᱱᱟ 12,000 ᱴᱟᱠᱟ᱾ 15 ᱵᱚᱪᱷᱚᱨ ᱨᱮ ᱡᱟᱦᱟᱸ ᱛᱤᱱᱟᱹᱜ ᱜᱮ ᱯᱩᱭᱥᱟᱹ ᱦᱩᱭᱩᱜ ᱠᱟᱱᱟ, ᱢᱮᱱᱠᱷᱟᱱ 21 ᱵᱚᱪᱷᱚᱨ ᱯᱚᱨᱮ ᱚᱱᱟ ᱯᱩᱭᱥᱟᱹ 5 ᱞᱟᱠᱷ ᱥᱟᱢᱛᱷᱤᱝ ᱴᱟᱠᱟ ᱧᱟᱢᱚᱜᱼᱟ, 5 ᱞᱟᱠᱷ ᱴᱟᱠᱟ᱾ 33 ᱴᱟᱠᱟ ᱠᱟᱛᱮ ᱡᱩᱫᱤ ᱰᱮᱞᱤᱧ ᱥᱮᱵᱷᱤᱝᱟ, 5 ᱞᱟᱠᱷ ᱴᱟᱠᱟ 21 ᱵᱚᱪᱷᱚᱨ ᱯᱚᱨᱮ ᱜᱤᱫᱽᱨᱟᱹᱭ ᱧᱟᱢᱟᱭ᱾ ᱱᱚᱣᱟ ᱫᱚ ᱟᱹᱰᱤ ᱦᱩᱰᱤᱧ ᱮᱢᱟᱣᱩᱱᱴ ᱫᱚ ᱵᱟᱝ ᱠᱟᱱᱟ᱾ ᱢᱤᱫ ᱦᱚᱲ ᱱᱤᱛᱚᱜ 5 ᱞᱟᱠᱷ ᱴᱟᱠᱟᱭ ᱮᱢ ᱫᱟᱲᱮᱧᱟᱭ ᱠᱤ? ᱵᱟᱭ ᱮᱢᱟᱹᱧᱟᱭ᱾ ᱢᱮᱱᱠᱷᱟᱱ ᱡᱩᱫᱤ 33 ᱴᱟᱠᱟᱧ ᱠᱚᱭᱮᱭᱟ, ᱥᱟᱸᱜᱮ ᱥᱟᱸᱜᱮ ᱮᱢᱚᱜᱼᱟᱭ᱾ 100 ᱴᱟᱠᱟ ᱦᱚᱸᱭ ᱮᱢᱚᱜᱼᱟᱭ, ᱥᱟᱸᱜᱮ ᱥᱟᱸᱜᱮ ᱮᱢᱚᱜᱼᱟᱭ᱾ 100 ᱴᱟᱠᱟ ᱦᱚᱸ ᱥᱟᱸᱜᱮ ᱥᱟᱸᱜᱮ ᱤᱢᱟᱹᱧᱟᱭ᱾ ᱢᱮᱱᱠᱷᱟᱱ ᱤᱧ ᱚᱱᱟ 21 ᱵᱚᱪᱷᱚᱨ ᱯᱚᱨᱮ ᱜᱮ ᱩᱱᱤ ᱦᱚᱲᱤᱧ ᱢᱮᱛᱟᱭᱟ, "ᱫᱮᱥᱮ 5 ᱞᱟᱠᱷ ᱴᱟᱠᱟ, 5 ᱞᱟᱠᱷ ᱴᱟᱠᱟ ᱩᱫᱷᱟᱹᱨ ᱤᱢᱟᱹᱧ ᱢᱮ", ᱵᱟᱭ ᱮᱢᱚᱜᱼᱟᱭ᱾ ᱞᱟᱹᱭᱟ, "ᱵᱟᱹᱱᱩᱜ ᱛᱤᱧᱟᱹ ᱩᱱᱟᱹᱜ ᱯᱩᱭᱥᱟᱹ᱾" ᱢᱮᱱᱠᱷᱟᱱ ᱱᱤᱛᱚᱜ ᱡᱩᱫᱤ 33 ᱴᱟᱠᱟᱧ ᱠᱚᱭᱟ, ᱮᱢᱚᱜᱼᱟᱭ᱾ ᱚᱱᱟ ᱠᱷᱟᱹᱛᱤᱨ 33 ᱴᱟᱠᱟ ᱠᱟᱛᱮ ᱡᱩᱫᱤ ᱰᱮᱞᱤ ᱵᱚᱱ ᱥᱮᱵᱷᱤᱝᱟ ᱵᱤᱴᱤ ᱜᱤᱫᱽᱨᱟᱹ ᱵᱟᱠᱷᱨᱟ, ᱡᱚᱠᱷᱚᱱ ᱵᱤᱴᱤ ᱜᱤᱫᱽᱨᱟᱹ ᱨᱮᱱ ᱟᱯᱟᱛ ᱵᱚᱱ ᱵᱮᱱᱟᱣ ᱟᱠᱟᱱᱟ, ᱛᱚ ᱢᱤᱫ ᱪᱟᱸᱫᱚ ᱨᱮ ᱦᱩᱭᱩᱜ ᱠᱟᱱᱟ 1000 ᱴᱟᱠᱟ᱾ 1000 ᱴᱟᱠᱟ ᱠᱟᱛᱮ ᱡᱩᱫᱤ ᱵᱚᱱ ᱰᱤᱯᱚᱡᱤᱴᱟ ᱪᱟᱸᱫᱚ ᱯᱤᱪᱷᱤ, ᱛᱚᱵᱮ ᱢᱤᱫ ᱥᱮᱨᱢᱟ ᱨᱮ 12,000 ᱴᱟᱠᱟ᱾ ᱢᱤᱫ ᱥᱮᱨᱢᱟ ᱨᱮ 12,000 ᱴᱟᱠᱟ ᱠᱷᱟᱱ ᱫᱚ 1,70,000, 80,000, ᱮᱱᱮ ᱤᱱᱠᱟᱹ ᱯᱟᱠᱟᱯᱟᱠᱤ ᱦᱤᱡᱩᱜᱼᱟ 15 ᱵᱚᱪᱷᱚᱨ ᱨᱮ᱾ ᱛᱚ 15 ᱵᱚᱪᱷᱚᱨ ᱛᱟᱭᱚᱢ ᱚᱱᱟ ᱯᱩᱭᱥᱟᱹ ᱫᱚ ᱵᱚᱱᱫᱚᱜᱼᱟ᱾ 15 ᱵᱚᱪᱷᱚᱨ ᱯᱚᱨᱮ ᱫᱚ ᱟᱫᱚ ᱵᱟᱝ ᱰᱤᱯᱚᱡᱤᱴ ᱦᱩᱭ ᱟᱵᱚᱱᱟ᱾ 15 ᱵᱚᱪᱷᱚᱨ ᱵᱚᱱ ᱰᱤᱯᱚᱡᱤᱴ ᱠᱮᱜᱼᱟ, ᱤᱱᱟᱹ ᱯᱚᱨᱮ ᱫᱚ ᱵᱚᱱᱫᱚᱜᱼᱟ᱾ 15 ᱵᱚᱪᱷᱚᱨ ᱯᱚᱨᱮ ᱦᱟᱭᱟᱨ ᱮᱡᱩᱠᱮᱥᱚᱱ ᱵᱟᱠᱷᱨᱟ, ᱡᱟᱹᱥᱛᱤ ᱯᱟᱲᱦᱟᱣ ᱵᱟᱠᱷᱨᱟ, ᱢᱟᱨᱟᱝ ᱢᱟᱨᱟᱝ ᱯᱟᱲᱦᱟᱣ ᱵᱟᱠᱷᱨᱟ 50% ᱯᱩᱭᱥᱟᱹ ᱵᱚᱱ ᱚᱰᱚᱠ ᱫᱟᱲᱮᱭᱟᱜᱼᱟ ᱚᱱᱟ ᱮᱠᱟᱣᱩᱱᱴ ᱠᱷᱚᱡ᱾ ᱟᱪᱪᱷᱟ, ᱤᱱᱟᱹ ᱛᱟᱭᱚᱢ ᱡᱩᱫᱤ ᱵᱟᱵᱚᱱ ᱚᱰᱚᱠᱮᱜᱼᱟ, ᱴᱷᱤᱠ ᱜᱮᱭᱟ, 21 ᱵᱚᱪᱷᱚᱨ ᱯᱚᱨᱮ ᱫᱚ ᱯᱩᱨᱟᱹ ᱡᱷᱚᱛᱚ ᱯᱩᱭᱥᱟᱹ ᱵᱚᱱ ᱧᱟᱢᱟ, 5 ᱞᱟᱠᱷ ᱴᱟᱠᱟ ᱥᱟᱢᱛᱷᱤᱝ ᱵᱚᱱ ᱧᱟᱢᱟ᱾ 1000 ᱠᱟᱛᱮ ᱡᱩᱫᱤ ᱵᱚᱱ ᱰᱤᱯᱚᱡᱤᱴᱮᱜᱼᱟ ᱢᱤᱫ ᱪᱟᱸᱫᱚ ᱨᱮ, ᱱᱚᱣᱟ ᱫᱚ, ᱟᱨ ᱡᱩᱫᱤ ᱵᱟᱹᱲᱛᱤ ᱵᱚᱱ ᱰᱤᱯᱚᱡᱤᱴᱮᱜᱼᱟ, ᱵᱟᱹᱲᱛᱤ ᱦᱚᱸᱵᱚᱱ ᱧᱟᱢᱟ᱾ ᱡᱩᱫᱤ ᱪᱟᱸᱫᱚ ᱯᱤᱪᱷᱤ 12,000 ᱜᱟᱱ ᱴᱟᱠᱟ ᱵᱚᱱ ᱰᱤᱯᱚᱡᱤᱴᱮᱜᱼᱟ, ᱢᱤᱫᱴᱟᱝ ᱦᱤᱥᱟᱹᱵ ᱧᱮᱞᱚᱜ ᱠᱟᱱᱟ, ᱛᱚᱵᱮ ᱫᱚ ᱚᱱᱟ 15 ᱵᱚᱪᱷᱚᱨ ᱯᱚᱨᱮ, ᱯᱩᱭᱥᱟᱹ ᱮᱢ ᱵᱚᱱᱫ ᱮᱱ ᱛᱟᱭᱚᱢ 21 ᱵᱚᱪᱷᱚᱨ ᱯᱚᱨᱮ ᱚᱱᱟ 60-70 ᱞᱟᱠᱷ ᱴᱟᱠᱟ ᱦᱤᱡᱩᱜ ᱠᱟᱱᱟ᱾ 60-70 ᱞᱟᱠᱷ᱾ ᱚᱱᱟ ᱵᱟᱵᱚᱱ ᱮᱢ ᱫᱟᱲᱮᱭᱟᱜᱼᱟ ᱟᱵᱚ BPL holder ᱫᱚ, ᱨᱮᱸᱜᱮᱡ ᱜᱮᱭᱟᱵᱚᱱ᱾ 1000 ᱴᱟᱠᱟ ᱫᱚᱵᱚᱱ ᱮᱢ ᱫᱟᱲᱮᱭᱟᱜᱼᱟ ᱪᱟᱸᱫᱚ ᱯᱤᱪᱷᱤ, 33 ᱴᱟᱠᱟ ᱫᱚᱵᱚᱱ ᱥᱮᱵᱷᱤᱝ ᱫᱟᱲᱮᱭᱟᱜᱼᱟ ᱢᱤᱫ ᱫᱤᱱ ᱨᱮ᱾ ᱤᱱᱟᱹ ᱠᱷᱟᱱ ᱫᱚ 5 ᱞᱟᱠᱷ ᱴᱟᱠᱟ ᱜᱤᱫᱽᱨᱟᱹ ᱮᱠᱟᱣᱩᱱᱴ ᱨᱮ ᱡᱚᱢᱟᱜᱼᱟ᱾ ᱢᱮᱱᱫᱚ ᱡᱚᱢᱟ ᱫᱚ ᱵᱟᱝ ᱡᱚᱢᱟᱜᱼᱟ, ᱥᱩᱫ ᱦᱤᱥᱟᱹᱵ ᱛᱮ ᱧᱟᱢᱚᱜᱼᱟ 21 ᱵᱚᱪᱷᱚᱨ ᱯᱚᱨᱮ᱾ ᱟᱹᱰᱤ ᱢᱟᱨᱟᱝ ᱮᱢᱟᱣᱩᱱᱴ ᱠᱟᱱᱟ᱾ ᱱᱚᱣᱟ ᱠᱟᱹᱢᱤ ᱨᱮ ᱞᱟᱜᱟᱣ ᱛᱟᱵᱚᱱ ᱯᱮ᱾ ᱱᱚᱣᱟ ᱯᱞᱟᱱ ᱤᱧ ᱞᱟᱹᱭᱟᱫ ᱯᱮ ᱛᱟᱵᱚᱱᱟ᱾ ᱤᱧ ᱢᱟ ᱦᱟᱸᱜ ᱯᱞᱟᱱ ᱱᱚᱣᱟ ᱠᱟᱹᱢᱤ ᱨᱤᱧ ᱞᱟᱜᱟᱭᱮᱫᱼᱟ, ᱪᱮᱫᱟᱜ ᱥᱮ ᱵᱤᱴᱤ ᱜᱤᱫᱽᱨᱟᱹ ᱵᱟᱨᱛᱷ ᱥᱟᱨᱴᱤᱯᱷᱤᱠᱮᱴ ᱥᱮᱴᱮᱨᱮᱱ ᱛᱟᱭᱚᱢ ᱠᱷᱟᱱ ᱜᱮ ᱮᱠᱟᱣᱩᱱᱴ ᱤᱧ ᱠᱷᱩᱞᱟᱹᱣ ᱟᱭᱟ ᱟᱨ ᱯᱩᱭᱥᱟᱹ ᱰᱤᱯᱚᱡᱤᱴ ᱤᱧ ᱥᱴᱟᱨᱴᱟ 15 ᱵᱚᱪᱷᱚᱨ ᱫᱷᱟᱹᱵᱤᱡ᱾ ᱤᱱᱟᱹ ᱯᱚᱨᱮ 21 ᱵᱚᱪᱷᱚᱨ ᱯᱚᱨᱮ ᱩᱱᱤᱭᱟᱜ ᱧᱩᱛᱩᱢ ᱛᱮ 5 ᱞᱟᱠᱷ ᱡᱚᱠᱷᱚᱱ ᱯᱩᱭᱥᱟᱹ ᱧᱟᱢᱚᱜᱼᱟ, ᱚᱱᱟ ᱯᱩᱭᱥᱟᱹ ᱤᱧ ᱩᱱᱤᱭᱟᱜ ᱦᱟᱭᱟᱨ ᱮᱡᱩᱠᱮᱥᱚᱱ ᱨᱤᱧ ᱠᱷᱚᱨᱪᱚ ᱫᱟᱲᱮᱭᱟᱜᱼᱟ, ᱟᱨ ᱵᱟᱝ ᱩᱱᱤᱭᱟᱜ ᱡᱟᱢᱟᱭ ᱵᱤᱫᱟᱹᱞ ᱨᱮᱦᱚᱸ ᱠᱷᱚᱨᱪᱚ ᱜᱟᱱᱚᱜᱼᱟ᱾ ᱱᱚᱜᱼᱚᱭ ᱱᱚᱝᱠᱟ ᱠᱟᱛᱷᱟ᱾ ᱛᱚ ᱟᱹᱰᱤ ᱢᱟᱨᱟᱝ ᱯᱞᱟᱱ ᱠᱟᱱᱟ, ᱦᱩᱰᱤᱧ ᱦᱩᱰᱤᱧ ᱮᱢᱟᱣᱩᱱᱴ ᱰᱤᱯᱚᱡᱤᱴ ᱠᱟᱛᱮᱫ ᱢᱟᱨᱟᱝ ᱮᱢᱟᱣᱩᱱᱴ ᱪᱤᱠᱟᱹ ᱛᱮᱵᱚᱱ ᱧᱟᱢᱟ ᱚᱱᱟ ᱵᱟᱠᱷᱨᱟ᱾ ᱟᱨ ᱟᱵᱚᱣᱟᱜ ᱮᱠᱟᱣᱩᱱᱴ ᱠᱚᱨᱮ ᱵᱚᱱ ᱰᱤᱯᱚᱡᱤᱴ ᱠᱷᱟᱱ ᱚᱱᱟ ᱫᱚ ᱡᱟᱦᱟᱸ ᱛᱤᱥ ᱜᱮᱵᱚᱱ ᱠᱷᱚᱨᱪᱚᱭᱟ, ᱢᱮᱱᱠᱷᱟᱱ ᱩᱱᱤᱭᱟᱜ ᱮᱠᱟᱣᱩᱱᱴ ᱨᱮ ᱡᱩᱫᱤ ᱵᱚᱱ ᱰᱤᱯᱚᱡᱤᱴᱟ ᱚᱱᱟ ᱫᱚ ᱵᱟᱵᱚᱱ ᱠᱷᱚᱨᱪᱚ ᱫᱟᱲᱮᱭᱟᱜᱼᱟ᱾ ᱟᱨ ᱩᱱᱤ ᱦᱚᱸ ᱵᱟᱭ ᱚᱰᱚᱠ ᱫᱟᱲᱮᱭᱟᱜᱼᱟᱭ, ᱪᱟᱞᱟᱜ ᱛᱟᱭᱚᱢ ᱦᱚᱸ ᱵᱟᱭ ᱚᱰᱚᱠ ᱫᱟᱲᱮᱭᱟᱜᱼᱟᱭ, ᱡᱚᱠᱷᱚᱱ ᱩᱱᱤ ᱵᱟᱭ ᱢᱮᱪᱚᱨ ᱠᱚᱜᱼᱟᱭ᱾ ᱢᱮᱪᱚᱨᱮᱱ ᱛᱟᱭᱚᱢ ᱜᱮ ᱩᱱᱤ ᱟᱫᱷᱟ ᱯᱩᱭᱥᱟᱹᱭ ᱚᱰᱚᱠ ᱫᱟᱲᱮᱭᱟᱜᱼᱟᱭ ᱦᱟᱭᱟᱨ ᱮᱡᱩᱠᱮᱥᱚᱱ ᱵᱟᱠᱷᱨᱟ, ᱟᱨ ᱢᱮᱪᱩᱨᱤᱴᱤ ᱛᱟᱭᱚᱢ ᱫᱚ 21 ᱵᱚᱪᱷᱚᱨ ᱯᱚᱨᱮ ᱯᱩᱭᱥᱟᱹ ᱚᱰᱚᱠᱚᱜᱼᱟ᱾ ᱛᱚ ᱱᱚᱣᱟ ᱛᱟᱦᱮᱸ ᱠᱟᱱᱟ ᱯᱩᱨᱟᱹ ᱯᱩᱭᱞᱩ ᱠᱷᱚᱱ ᱡᱟᱦᱟᱸᱭ ᱜᱤᱫᱽᱨᱟᱹ ᱱᱟᱣᱟ ᱯᱮᱲᱟ ᱫᱷᱟᱹᱨᱛᱤ ᱯᱩᱨᱤ ᱛᱮᱠᱚ ᱦᱤᱡᱩᱜ ᱠᱟᱱᱟ, ᱩᱱᱠᱩ ᱡᱩᱫᱤ ᱮᱠᱟᱣᱩᱱᱴ 1 ᱵᱚᱪᱷᱚᱨ ᱨᱮᱠᱚ ᱵᱮᱱᱟᱣᱮᱫᱼᱟ, 1 ᱵᱚᱪᱷᱚᱨ ᱵᱷᱤᱛᱤᱨ ᱨᱮ, ᱛᱚᱵᱮ ᱫᱚ ᱩᱱᱠᱩ 21 ᱵᱚᱪᱷᱚᱨ ᱯᱚᱨᱮ ᱟᱹᱰᱤ ᱢᱟᱨᱟᱝ ᱮᱢᱟᱣᱩᱱᱴ ᱠᱚ ᱧᱟᱢᱟ᱾ ᱟᱨ ᱱᱚᱣᱟ ᱮᱠᱟᱣᱩᱱᱴ ᱨᱮᱱᱟᱜ ᱥᱤᱥᱴᱮᱢ ᱦᱩᱭᱩᱜ ᱠᱟᱱᱟ, 10 ᱵᱚᱪᱷᱚᱨ ᱵᱷᱤᱛᱤᱨ ᱨᱮᱱ ᱜᱤᱫᱽᱨᱟᱹ ᱠᱚᱣᱟᱜ ᱜᱮ ᱮᱠᱟᱣᱩᱱᱴ ᱫᱚ ᱵᱮᱱᱟᱣ ᱜᱟᱱᱚᱜᱼᱟ᱾ 10 ᱵᱚᱪᱷᱚᱨ ᱚᱠᱚᱭ ᱠᱚᱠᱚ ᱯᱟᱨᱚᱢ ᱠᱟᱜᱼᱟ, 10 ᱵᱚᱨᱥᱚ ᱠᱷᱚᱱ ᱡᱟᱹᱥᱛᱤ, ᱩᱱᱠᱩᱣᱟᱜ ᱫᱚ ᱮᱠᱟᱣᱩᱱᱴ ᱵᱮᱱᱟᱣ ᱵᱟᱝ ᱜᱟᱱᱚᱜᱼᱟ᱾ 10 ᱵᱚᱨᱥᱚ ᱠᱷᱚᱱ ᱞᱟᱛᱟᱨ ᱠᱚ ᱜᱤᱫᱽᱨᱟᱹᱣᱟᱜ ᱜᱮ ᱮᱠᱟᱣᱩᱱᱴ ᱵᱮᱱᱟᱣ ᱫᱚ ᱜᱟᱱᱚᱜᱼᱟ᱾ ᱢᱮᱱᱠᱷᱟᱱ ᱱᱚᱰᱮ ᱫᱚ ᱵᱮᱱᱤᱯᱷᱤᱴ ᱫᱚ 10 ᱵᱚᱪᱷᱚᱨ ᱜᱤᱫᱽᱨᱟᱹ, 9 ᱵᱚᱪᱷᱚᱨ ᱜᱤᱫᱽᱨᱟᱹ, 7 ᱵᱚᱪᱷᱚᱨ ᱜᱤᱫᱽᱨᱟᱹ, 6 ᱵᱚᱪᱷᱚᱨ ᱜᱤᱫᱽᱨᱟᱹ ᱠᱚᱣᱟᱜ ᱦᱚᱸ ᱵᱮᱱᱤᱯᱷᱤᱴ ᱫᱚ ᱠᱚᱢ ᱜᱮᱭᱟ, ᱵᱟᱹᱱᱩᱜ ᱠᱟᱜᱼᱟ ᱞᱟᱹᱭ ᱞᱮᱠᱷᱟᱱ ᱜᱟᱱᱚᱜᱼᱟ᱾ ᱟᱪᱪᱷᱟ, ᱡᱩᱫᱤ 5 ᱵᱚᱪᱷᱚᱨ ᱨᱮ ᱢᱤᱫᱴᱟᱝ ᱜᱤᱫᱽᱨᱟᱹ ᱮᱠᱟᱣᱩᱱᱴ ᱵᱚᱱ ᱵᱮᱱᱟᱣᱮᱫᱼᱟ, 21 ᱵᱚᱪᱷᱚᱨ ᱯᱚᱨᱮ ᱚᱱᱟ ᱢᱮᱪᱩᱨᱤᱴᱤᱜᱼᱟ, 21 ᱯᱞᱟᱥ 5 ᱛᱤᱱᱟᱹᱜ ᱦᱩᱭᱩᱜ ᱠᱟᱱᱟ? 26 ᱵᱚᱪᱷᱚᱨᱚᱜ ᱠᱟᱱᱟᱭ᱾ 26 ᱵᱚᱨᱥᱚ ᱢᱟᱱᱮ ᱩᱱᱤ ᱫᱚ ᱟᱹᱰᱤ ᱞᱟᱹᱴᱩ ᱤᱫᱤᱜ ᱠᱟᱱᱟᱭ, ᱟᱹᱰᱤ ᱜᱟᱱ ᱮᱡᱽ ᱯᱟᱨᱚᱢᱚᱜ ᱠᱟᱱ ᱛᱟᱭᱟ᱾ ᱚᱱᱟ ᱠᱷᱟᱹᱛᱤᱨ 26 ᱵᱚᱪᱷᱚᱨ ᱯᱚᱨᱮ ᱚᱱᱟ ᱯᱩᱭᱥᱟᱹ ᱢᱮᱪᱚᱨᱚᱜᱼᱟ᱾ ᱩᱱᱟᱹᱜ ᱵᱷᱳᱨ ᱩᱱᱤ ᱠᱤ ᱰᱟᱺᱜᱩᱣᱟᱹ ᱛᱮ ᱛᱟᱦᱮᱸ ᱠᱚᱜᱼᱟᱭ? 21 ᱵᱚᱪᱷᱚᱨ ᱫᱷᱟᱹᱵᱤᱡ ᱫᱚ ᱴᱷᱤᱠ ᱜᱮᱭᱟ, 26 ᱵᱚᱨᱥᱚ ᱫᱷᱟᱹᱵᱤᱡ ᱰᱟᱺᱜᱩᱣᱟᱹ ᱠᱷᱟᱱ ᱜᱮ ᱮᱴᱠᱮᱴᱚᱬᱮ ᱵᱩᱡᱷᱟᱹᱜᱼᱟ᱾ ᱟᱵᱚ ᱡᱩᱫᱤ 10 ᱵᱚᱪᱷᱚᱨ ᱨᱮᱵᱚᱱ ᱵᱮᱱᱟᱣᱮ ᱠᱟᱱᱟ ᱚᱱᱟ ᱮᱠᱟᱣᱩᱱᱴ, 10 ᱯᱞᱟᱥ 21, ᱢᱮᱱᱫᱚ 31 ᱵᱚᱨᱥᱚ, 31 ᱵᱚᱨᱥᱚ ᱫᱷᱟᱹᱵᱤᱡ ᱩᱱᱤ ᱰᱟᱺᱜᱩᱣᱟᱹ ᱛᱮ ᱛᱟᱦᱮᱱᱟᱭ᱾ ᱚᱱᱟ ᱠᱷᱟᱹᱛᱤᱨ ᱯᱩᱨᱟᱹ ᱱᱟᱣᱟ ᱯᱮᱲᱟ ᱠᱚ ᱥᱮᱴᱮᱨᱮᱱ ᱛᱟᱭᱚᱢ ᱚᱱᱟ ᱧᱩᱛᱩᱢ ᱛᱮ ᱮᱠᱟᱣᱩᱱᱴ ᱠᱷᱩᱞᱟᱹᱣ ᱫᱚᱨᱠᱟᱨ᱾ ᱟᱨ ᱡᱩᱫᱤ ᱚᱱᱟ ᱵᱚᱭᱚᱥ ᱯᱟᱨᱚᱢ ᱤᱫᱤᱜ ᱠᱟᱱ ᱛᱟᱭᱟ, ᱢᱮᱪᱩᱨᱤᱴᱤ ᱰᱮᱴ ᱦᱚᱸ ᱛᱟᱭᱚᱢᱚᱜᱼᱟ᱾ ᱚᱱᱟ ᱦᱩᱭᱩᱜ ᱠᱟᱱᱟ ᱮᱴᱠᱮᱴᱚᱬᱮ ᱫᱚ᱾ ᱚᱱᱟ ᱢᱮᱪᱩᱨᱤᱴᱤ 21 ᱵᱚᱪᱷᱚᱨ ᱯᱞᱟᱥ ᱱᱟᱛᱮᱱᱟᱜ ᱰᱮᱴ ᱡᱩᱫᱤ ᱵᱚᱱ ᱢᱮᱥᱟ ᱜᱚᱫ ᱠᱟᱜᱼᱟ, ᱟᱹᱰᱤ ᱜᱟᱱ ᱵᱟᱹᱲᱛᱤᱜ ᱠᱟᱱᱟ᱾ ᱟᱵᱚ ᱡᱩᱫᱤ ᱡᱚᱠᱷᱚᱱ ᱜᱤᱫᱽᱨᱟᱹ ᱱᱟᱣᱟ ᱯᱮᱲᱟ ᱠᱚᱠᱚ ᱦᱤᱡᱩᱜ ᱵᱟᱠᱷᱨᱟ ᱵᱟᱰᱟᱭᱚᱜ ᱠᱟᱱᱟ, ᱩᱱ ᱡᱚᱠᱷᱟ ᱠᱷᱚᱱ ᱜᱮ ᱯᱞᱟᱱ ᱫᱚᱨᱠᱟᱨ, ᱜᱤᱫᱽᱨᱟᱹ ᱵᱟᱠᱷᱨᱟ ᱪᱮᱫ ᱪᱤᱠᱟᱹ ᱦᱩᱭᱩᱜᱼᱟ, ᱪᱤᱠᱟᱹᱛᱤᱧ ᱯᱟᱲᱦᱟᱣ ᱦᱚᱪᱚᱭᱟ, ᱪᱤᱠᱟᱹᱛᱮ ᱩᱱᱤ ᱥᱮᱬᱟ ᱦᱚᱲᱚᱜᱼᱟᱭ, ᱚᱱᱟ ᱵᱟᱠᱷᱨᱟ ᱢᱟᱲᱟᱝ ᱠᱷᱚᱱ ᱜᱮ ᱯᱞᱟᱱ ᱫᱚᱨᱠᱟᱨ᱾ ᱤᱱᱟᱹ ᱠᱷᱟᱱ ᱫᱚ ᱟᱜᱟᱢ ᱫᱤᱱ ᱨᱮ ᱩᱱᱤᱭᱟᱜ ᱯᱷᱤᱭᱩᱪᱟᱨ ᱵᱨᱟᱭᱤᱴᱚᱜᱼᱟ᱾ ᱢᱟᱲᱟᱝ ᱠᱷᱚᱱ ᱯᱞᱟᱱ ᱫᱚᱨᱠᱟᱨ᱾ ᱟᱵᱚ ᱫᱚ ᱦᱩᱭ ᱛᱟᱭᱚᱢ, ᱦᱟᱨᱟ ᱵᱩᱨᱩᱭᱮᱱ ᱛᱟᱭᱚᱢ ᱩᱱ ᱡᱚᱠᱷᱟ ᱵᱚᱱ ᱯᱞᱟᱱᱟ, ᱵᱟᱭ ᱜᱟᱱᱚᱜᱼᱟ ᱪᱮᱫ ᱦᱚᱸ᱾ ᱮᱰᱵᱷᱟᱱᱥ ᱯᱞᱟᱱ ᱫᱚᱨᱠᱟᱨ᱾ ᱥᱢᱟᱨᱴ ᱡᱩᱜᱽ ᱨᱮ, ᱥᱢᱟᱨᱴ ᱫᱩᱱᱤᱭᱟᱹ ᱨᱮ ᱟᱵᱚ ᱦᱚᱸ ᱥᱢᱟᱨᱴᱚᱜ ᱫᱚᱨᱠᱟᱨ᱾ ᱜᱤᱫᱽᱨᱟᱹᱭ ᱦᱮᱡ ᱟᱠᱟᱱᱟᱭ, ᱠᱩᱲᱤ ᱜᱤᱫᱽᱨᱟᱹᱭ ᱦᱩᱭ ᱟᱠᱟᱱᱟᱭ, ᱪᱮᱫ ᱪᱤᱠᱟᱹ ᱦᱩᱭᱩᱜ ᱠᱟᱱᱟ, ᱟᱡᱟᱜ ᱯᱷᱤᱭᱩᱪᱟᱨ ᱵᱨᱟᱭᱤᱴᱚᱜᱼᱟ᱾ ᱠᱚᱲᱟ ᱜᱤᱫᱽᱨᱟᱹᱭ ᱦᱮᱡ ᱟᱠᱟᱱᱟᱭ, ᱪᱮᱫ ᱪᱤᱠᱟᱹ ᱦᱩᱭᱩᱜ ᱠᱟᱱᱟ, ᱟᱡᱟᱜ ᱯᱷᱤᱭᱩᱪᱟᱨ ᱵᱨᱟᱭᱤᱴᱚᱜᱼᱟ᱾ ᱚᱱᱮ ᱚᱱᱠᱟ ᱠᱟᱛᱷᱟ᱾ ᱱᱚᱜᱼᱚ ᱱᱟ ᱯᱞᱟᱱ ᱠᱟᱹᱴᱤᱡ ᱢᱮᱫ ᱞᱩᱛᱩᱨᱚᱜ ᱛᱟᱵᱚᱱ ᱯᱮ᱾ ᱡᱩᱫᱤ ᱱᱟᱣᱟ ᱯᱮᱲᱟ ᱠᱚ ᱡᱟᱦᱟᱸᱭ ᱠᱚᱨᱮᱱ ᱠᱚ ᱥᱮᱴᱮᱨᱚᱜ ᱠᱟᱱᱟ, ᱱᱚᱣᱟ ᱯᱞᱟᱱ ᱟᱯᱱᱟᱨ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾